ᱛᱚ ᱥᱟᱱᱟᱢ ᱠᱚᱜᱮ ᱡᱚᱦᱟᱨ ᱜᱮ᱾ ᱟᱨ ᱛᱮᱦᱮᱧ ᱟᱞᱮ ᱪᱟᱞᱟᱜ ᱠᱟᱱᱟᱞᱮ ᱢᱤᱫᱴᱟᱝ ᱚᱱᱱᱚᱯᱨᱟᱥᱚᱱ ᱥᱩᱴ ᱞᱟᱹᱜᱤᱫ᱾ ᱛᱚ ᱚᱸᱰᱮ ᱪᱟᱞᱟᱣ ᱦᱩᱭᱩᱜ ᱠᱟᱱᱟ᱾ ᱟᱨ ᱱᱤᱛᱚᱜ ᱟᱞᱮ ᱵᱤᱥᱯᱩᱨᱤᱭᱟ ᱢᱳᱲ ᱨᱮ ᱛᱤᱸᱜᱩ ᱦᱩᱭ ᱠᱟᱱᱟ᱾ ᱛᱚ ᱱᱚᱰᱮ ᱠᱷᱚᱱ ᱛᱤᱱᱟᱹᱜ ᱥᱟᱺᱜᱤᱧᱟ ᱵᱟᱹᱧ ᱴᱷᱤᱠᱟᱹ ᱫᱟᱲᱮᱭᱟᱜ ᱠᱟᱱᱟ᱾ ᱛᱚ ᱪᱟᱞᱟᱣ ᱦᱩᱭᱩᱜ ᱠᱟᱱᱟ᱾ ᱟᱨ ᱥᱚᱠᱟᱞ ᱵᱮᱞᱟ ᱛᱷᱚᱲᱟ ᱜᱟᱱ ᱱᱟᱥᱛᱟ ᱦᱩᱭᱩᱜᱼᱟ᱾ ᱛᱚ ᱱᱟᱥᱛᱟ ᱞᱟᱹᱜᱤᱫ ᱠᱷᱟᱹᱡᱟᱹᱲᱤ ᱫᱚᱠᱟᱱ ᱯᱟᱸᱡᱟ ᱦᱩᱭᱩᱜ ᱠᱟᱱᱟ᱾ ᱟᱨ ᱱᱚᱰᱮ ᱠᱷᱚᱱ ᱦᱚᱲ ᱠᱷᱟᱹᱡᱟᱹᱲᱤ ᱵᱟᱠᱚ ᱡᱚᱢᱟ᱾ ᱛᱚ ᱚᱱᱟ ᱠᱷᱟᱹᱛᱤᱨ ᱢᱟᱱᱮ ᱯᱟᱸᱡᱟ ᱦᱩᱭᱩᱜ ᱠᱟᱱᱟ ᱠᱷᱟᱹᱡᱟᱹᱲᱤ ᱚᱠᱟᱨᱮ ᱧᱟᱢᱟ᱾ ᱯᱷᱟᱭᱱᱟᱞᱤ ᱪᱷᱳᱞᱟ ᱵᱷᱟᱴᱩᱨᱟ ᱧᱟᱢ ᱦᱩᱭ ᱠᱟᱱᱟ᱾ ᱟᱨ ᱡᱚᱢ ᱟᱞᱮ᱾ ᱠᱤᱪᱷᱩᱠᱷᱚᱱ ᱯᱚᱨᱮ ᱪᱷᱳᱞᱟ ᱵᱷᱟᱴᱩᱨᱟ ᱪᱟᱞᱟᱜ ᱠᱟᱱᱟ, ᱛᱳᱭᱨᱤ ᱫᱟᱭ ᱪᱷᱳᱞᱟ ᱵᱷᱟᱴᱩᱨᱟ᱾ ᱯᱷᱟᱭᱱᱟᱞᱤ ᱡᱚᱢ ᱦᱩᱭᱩᱜ ᱠᱟᱱᱟ᱾ ᱪᱷᱳᱞᱟ ᱵᱷᱟᱴᱩᱨᱟ ᱦᱮᱡ ᱮᱱᱟ, ᱟᱵᱟᱨ ᱦᱤᱡᱩᱜ ᱠᱟᱱᱟ ᱪᱷᱳᱞᱟ᱾ ᱩᱱᱤ ᱯᱮ ᱧᱮᱞᱮ ᱠᱟᱱᱟ, ᱱᱩᱭ ᱫᱚ ᱤᱧ ᱛᱮᱧᱟᱝ, ᱟᱨ ᱱᱩᱭ ᱫᱚ ᱦᱩᱭᱩᱜ ᱠᱟᱱᱟ ᱤᱧ ᱵᱟᱵᱟ᱾ ᱵᱟᱱᱟ ᱦᱚᱲ ᱥᱟᱢᱱᱟ ᱥᱟᱢᱱᱤ ᱠᱤᱱ ᱡᱚᱢ ᱮᱫᱟ, ᱟᱨ ᱱᱚᱛᱮ ᱤᱧ ᱢᱟᱢᱟ ᱫᱚ ᱡᱚᱢᱟᱜ ᱜᱮ ᱟᱹᱣᱨᱤ ᱠᱚ ᱟᱹᱜᱩᱣᱟᱭᱟ, ᱟᱨ ᱱᱩᱭ ᱢᱤᱫᱴᱟᱝ ᱜᱟᱛᱮ ᱠᱚᱲᱟ ᱩᱱᱤ ᱫᱚ ᱡᱚᱢᱮ ᱫᱷᱩᱨᱟᱹᱣ ᱠᱟᱱᱟ᱾ ᱱᱤᱛᱚᱜ ᱱᱚᱰᱮ ᱥᱚᱨᱚᱥᱚᱛᱤ ᱯᱩᱡᱟᱹ ᱨᱮ ᱪᱟᱸᱫᱟ ᱟᱫᱟᱭ ᱦᱩᱭᱩᱜ ᱠᱟᱱᱟ᱾ ᱪᱟᱸᱫᱟ᱾ ᱛᱚ ᱯᱷᱟᱭᱱᱟᱞᱤ ᱟᱞᱮ ᱡᱟᱦᱟᱸ ᱟᱹᱛᱩ ᱥᱮᱴᱮᱨ ᱢᱟᱱᱮ ᱠᱟᱛᱷᱟ ᱛᱟᱦᱮᱸ ᱞᱮᱱᱟ, ᱛᱚ ᱚᱱᱟ ᱥᱮᱴᱮᱨ ᱠᱟᱫᱟᱞᱮ᱾ ᱟᱨ ᱱᱚᱣᱟ ᱠᱟᱱᱟ ᱟᱹᱛᱩ, ᱧᱮᱞ ᱫᱟᱯᱮ ᱱᱚᱣᱟ ᱠᱟᱱᱟ ᱟᱹᱛᱩ᱾ ᱟᱨ ᱱᱤᱛᱚᱜ ᱱᱚᱰᱮ ᱚᱱᱱᱚᱯᱨᱟᱥᱚᱱ ᱦᱩᱭᱩᱜᱼᱟ, ᱴᱷᱤᱠ ᱜᱮᱭᱟ᱾ ᱱᱤᱛᱚᱜ ᱥᱩᱴ ᱪᱟᱞᱟᱜ ᱠᱟᱱᱟ, ᱢᱟᱱᱮ ᱚᱱᱱᱚᱯᱨᱟᱥᱚᱱ ᱥᱩᱴ᱾ ᱟᱨ ᱧᱮᱞ ᱫᱟᱯᱮ ᱟᱞᱮᱭᱟᱜ ᱜᱤᱢᱵᱮᱞ ᱠᱮᱢᱮᱨᱟᱢᱮᱱ, ᱴᱷᱤᱠ ᱟᱪᱷᱮ᱾ ᱟᱨ ᱱᱚᱣᱟ ᱟᱹᱛᱩ ᱨᱮ ᱥᱩᱴ ᱦᱩᱭᱩᱜ ᱠᱟᱱᱟ, ᱧᱮᱞ ᱫᱟᱯᱮ ᱱᱚᱣᱟ ᱵᱷᱤᱭᱩ᱾ ᱟᱨ ᱯᱮᱲᱟ ᱠᱚ ᱦᱮᱡ ᱠᱟᱱᱟ, ᱧᱮᱞ ᱫᱟᱯᱮ ᱛᱚ᱾ ᱟᱨ ᱱᱚᱣᱟ ᱟᱹᱛᱩ ᱨᱮ ᱥᱩᱴ ᱦᱩᱭᱩᱜ ᱠᱟᱱᱟ᱾ ᱵᱷᱤᱰᱤᱭᱳ ᱡᱚᱛᱚ ᱢᱟᱱᱮ ᱤᱱᱡᱚᱭ ᱠᱚᱨᱟᱣ ᱯᱮ ᱡᱚᱛᱚ ᱦᱚᱲ᱾ ᱯᱷᱟᱭᱱᱟᱞᱤ ᱥᱩᱴ ᱠᱚᱢᱯᱞᱤᱴ ᱦᱩᱭᱱᱟ᱾ ᱟᱨ ᱧᱮᱞ ᱫᱟᱯᱮ ᱠᱟᱱᱟ ᱡᱚᱛᱚ ᱠᱷᱟᱹᱞᱤᱭᱮᱱᱟ᱾ ᱱᱤᱛᱚᱜ ᱠᱤᱪᱷᱩ ᱠᱷᱚᱱ ᱯᱚᱨ ᱡᱚᱢ ᱦᱩᱭᱩᱜᱼᱟ᱾ ᱪᱚᱞᱚ ᱛᱟᱦᱞᱮ ᱟᱯᱮ ᱡᱚᱛᱚ ᱤᱱᱡᱚᱭ ᱛᱟᱵᱚᱱ ᱯᱮ᱾ ᱟᱞᱮᱭᱟᱜ ᱥᱩᱴ ᱠᱚᱢᱯᱞᱤᱴ ᱱᱟ, ᱟᱨ ᱠᱤᱪᱷᱩ ᱠᱷᱚᱱ ᱯᱚᱨ ᱟᱞᱮ ᱚᱲᱟᱜ ᱪᱟᱞᱟᱜ ᱟᱞᱮ, ᱴᱷᱤᱠ ᱟᱪᱷᱮ? ᱟᱨ ᱢᱟ ᱛᱚᱵᱮ ᱱᱚᱝᱠᱟ ᱜᱮ, ᱟᱵᱟᱨ ᱫᱮᱠᱷᱟ ᱦᱩᱭᱩᱜᱼᱟ ᱟᱯᱮ ᱥᱟᱞᱟᱜ ᱱᱮᱠᱥᱴ ᱠᱳᱱᱳ ᱵᱞᱚᱜ ᱨᱮ᱾ ᱟᱨ ᱪᱚᱞᱚ ᱛᱟᱦᱞᱮ, ᱵᱟᱭ ᱵᱟᱭ, ᱟᱵᱟᱨ ᱫᱮᱠᱷᱟ ᱦᱩᱭᱩᱜᱼᱟ ᱟᱯᱮ ᱥᱟᱞᱟᱜ ᱱᱮᱠᱥᱴ ᱠᱳᱱᱳ ᱵᱞᱚᱜ ᱨᱮ᱾ ᱪᱚᱞᱚ᱾